ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱟᱭᱱᱤ ᱨᱮ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱥᱟᱶᱛᱮ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱟᱨ ᱥᱟᱶᱛᱮ ᱟᱹᱞᱤᱧ ᱛᱩᱞᱩᱡ ᱫᱩᱲᱩᱵ ᱟᱠᱟᱱ ᱢᱟᱹᱱ ᱢᱟᱹᱪᱤ ᱨᱮ ᱥᱟᱱᱟᱢ ᱱᱮᱣᱛᱟ ᱯᱮᱲᱟ ᱠᱚ, ᱚᱱᱟ ᱛᱩᱞᱩᱡ ᱡᱟᱢᱫᱟ ᱯᱤᱲ ᱯᱟᱨᱜᱟᱱᱟ ᱵᱟᱵᱟ, ᱥᱟᱶᱛᱮ ᱫᱩᱸᱫᱩ ᱯᱤᱲ ᱯᱟᱨᱜᱟᱱᱟ ᱵᱟᱵᱟ, ᱟᱨ ᱚᱱᱟ ᱛᱩᱞᱩᱡ ᱛᱮᱦᱮᱧ ᱡᱟᱦᱟᱸ ᱥᱟᱯᱲᱟᱣ ᱟᱠᱟᱫ ᱵᱟᱨᱭᱟ ᱵᱟᱨᱭᱟ ᱪᱟᱸᱜᱟ ᱥᱮᱢᱞᱮᱫ, ᱵᱮᱞᱯᱩᱥ ᱪᱟᱸᱜᱟ ᱥᱮᱢᱞᱮᱫ ᱥᱟᱶᱛᱮ ᱡᱷᱟᱨᱠᱷᱚᱸᱰ ᱪᱟᱸᱜᱟ ᱥᱮᱢᱞᱮᱫ ᱨᱮᱱ ᱥᱟᱱᱟᱢ ᱥᱚᱦᱮᱫ ᱠᱚ, ᱡᱚᱛᱚ ᱠᱚᱴᱷᱮᱱ ᱜᱮ ᱟᱹᱞᱤᱧ ᱯᱟᱦᱴᱟ ᱥᱮᱱ ᱠᱷᱚᱱ ᱫᱚᱦᱲᱟ ᱛᱮ ᱜᱚᱨᱚᱡᱽ ᱡᱚᱦᱟᱨ᱾ ᱟᱹᱰᱤ ᱜᱷᱟᱹᱲᱤᱡ ᱦᱩᱭᱮᱱᱟ, ᱥᱟᱨᱦᱟᱣ ᱵᱚᱱᱟᱞᱤᱧ᱾ ᱮᱱᱟᱝ ᱥᱮᱛᱟᱜ ᱠᱷᱚᱱ ᱯᱟᱞᱮ ᱵᱚᱱ ᱫᱩᱲᱩᱵ ᱟᱠᱟᱱᱟ᱾ ᱜᱟᱞᱚᱪᱤᱭᱟᱹ ᱠᱚᱢᱟ ᱱᱚᱝᱠᱟ ᱠᱚ ᱢᱮᱱ ᱜᱮᱭᱟ, ᱮᱱ ᱨᱮᱦᱚᱸ ᱟᱸᱡᱚᱢ ᱠᱷᱟᱹᱛᱤᱨ ᱛᱮᱦᱮᱧ ᱫᱩᱲᱩᱵ ᱟᱠᱟᱱ ᱜᱮᱭᱟ ᱵᱚ᱾ ᱚᱱᱟ ᱠᱷᱟᱹᱛᱤᱨ ᱛᱮ ᱟᱹᱞᱤᱧ ᱢᱟᱲᱟᱝ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱞᱤᱧ ᱪᱟᱞᱮᱫᱼᱟ᱾ ᱛᱚ ᱟᱹᱰᱤ ᱞᱟᱹᱠᱛᱤ ᱨᱮᱱᱟᱜ ᱠᱟᱛᱷᱟ ᱠᱟᱱ ᱜᱮᱭᱟ, ᱥᱟᱶᱛᱮ ᱟᱹᱰᱤ ᱨᱟᱹᱥᱠᱟᱹ ᱨᱮᱱᱟᱜ ᱠᱟᱛᱷᱟ ᱦᱚᱸ ᱠᱟᱱ ᱜᱮᱭᱟ᱾ ᱪᱮᱠᱟᱛᱮ ᱱᱚᱝᱠᱟᱱ ᱫᱩᱯᱲᱩᱵ ᱫᱚ ᱟᱹᱰᱤ ᱠᱚᱢ ᱜᱮ ᱧᱮᱞᱚᱜᱼᱟ᱾ ᱡᱟᱹᱛᱤ ᱠᱷᱟᱹᱛᱤᱨ, ᱥᱟᱶᱛᱟ ᱠᱷᱟᱹᱛᱤᱨ, ᱟᱵᱚᱣᱟᱜ ᱡᱟᱹᱛᱤ ᱚᱠᱟ ᱞᱮᱠᱟᱨᱮ ᱱᱤᱛᱚᱝ ᱦᱟᱞᱮ ᱰᱷᱟᱞᱮ ᱨᱮ ᱢᱮᱱᱟᱜᱼᱟ, ᱚᱱᱟ ᱚᱠᱟ ᱞᱮᱠᱟᱨᱮ ᱱᱟᱯᱟᱭ ᱛᱮᱵᱚ ᱟᱹᱜᱩᱭᱟ, ᱚᱱᱟ ᱠᱷᱟᱹᱛᱤᱨ ᱛᱮᱦᱮᱧ ᱱᱚᱣᱟ ᱞᱮᱠᱟᱱ ᱥᱮᱱᱮᱞᱮᱫ, ᱱᱚᱣᱟ ᱞᱮᱠᱟᱱ ᱫᱩᱯᱲᱩᱵ, ᱱᱚᱣᱟ ᱞᱮᱠᱟᱱ ᱜᱟᱞᱚᱪ ᱟᱠᱷᱲᱟ ᱟᱵᱚ ᱠᱚ ᱛᱩᱞᱩᱡ ᱦᱩᱭᱩᱜ ᱠᱟᱱᱟ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ᱾ ᱛᱚ ᱛᱮᱦᱮᱧ ᱜᱟᱞᱚᱪ ᱨᱮᱱᱟᱝ ᱠᱟᱛᱷᱟ ᱢᱟ ᱦᱟᱸᱜ ᱟᱹᱰᱤ ᱜᱟᱱ ᱜᱮ ᱢᱮᱱᱟᱜᱼᱟ᱾ ᱛᱚ ᱢᱤᱫ ᱠᱟᱛᱷᱟ ᱜᱮᱞᱤᱧ ᱢᱮᱱᱟ ᱡᱮ ᱜᱩᱨᱩ ᱜᱚᱢᱠᱮ ᱛᱤᱠᱤᱱ ᱪᱮᱫ ᱞᱚᱲᱟ ᱯᱟᱲᱟᱣ ᱞᱮᱱᱛᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱮᱠᱟᱱᱟᱜ ᱢᱤᱫᱴᱤᱡ ᱥᱮᱢᱞᱮᱫ ᱟᱵᱚ ᱠᱚ ᱛᱟᱞᱟ ᱨᱮᱠᱤᱱ ᱵᱮᱨᱮᱫ ᱫᱚᱦᱚ ᱟᱫ ᱵᱚᱱᱟ᱾ ᱟᱹᱰᱤ ᱜᱮ ᱜᱟᱹᱦᱤᱨ ᱢᱚᱱᱮ ᱠᱟᱛᱮ ᱱᱚᱣᱟ ᱫᱚ ᱩᱭᱦᱟᱹᱨ ᱫᱚᱦᱚ ᱫᱚᱨᱠᱟᱨᱚᱜ ᱠᱟᱱᱟ᱾ ᱪᱮᱠᱟᱛᱮ ᱱᱚᱣᱟ ᱵᱷᱤᱛᱤᱨ ᱨᱮ ᱟᱹᱰᱤ ᱜᱟᱱ ᱜᱟᱵᱮᱭᱟᱱ ᱠᱟᱛᱷᱟ ᱢᱮᱱᱟᱜᱼᱟ᱾ ᱪᱮᱠᱟᱛᱮ ᱟᱹᱠᱤᱱ ᱡᱚᱠᱷᱚᱱ ᱚᱞᱚᱜ ᱠᱤᱱ ᱪᱟᱞᱟᱣ ᱞᱮᱱᱟ, ᱚᱱᱟ ᱚᱠᱛᱚ ᱨᱮ ᱮᱴᱟᱜ ᱞᱤᱯᱤ ᱛᱮ ᱡᱚᱠᱷᱚᱱ ᱠᱤᱱ ᱚᱞᱚᱜ ᱠᱟᱱ ᱛᱟᱦᱮᱸᱱ, ᱩᱱ ᱡᱚᱦᱚᱜ ᱠᱤᱱ ᱩᱭᱦᱟᱹᱨ ᱠᱮᱜᱼᱟ, ᱮᱦᱮᱸ, ᱟᱞᱮ ᱢᱟᱦᱟᱜ ᱞᱮ ᱦᱩᱲᱟᱹᱜ ᱤᱫᱤᱜ ᱞᱟᱹᱜᱤᱫ᱾ ᱪᱮᱠᱟᱛᱮ ᱮᱴᱟᱜ ᱞᱤᱯᱤ ᱛᱮᱢ ᱚᱞᱚᱜᱼᱟ ᱢᱟᱱᱮ ᱫᱚ ᱮᱴᱟᱜ ᱦᱚᱲᱟᱜ ᱡᱟᱹᱛᱤ ᱥᱟᱶᱛᱟᱢ ᱯᱟᱸᱡᱟᱭᱟ᱾ ᱱᱚᱣᱟ ᱫᱚ ᱠᱟᱹᱡ ᱦᱚᱸ ᱵᱷᱩᱞ ᱜᱮ ᱵᱟᱹᱱᱩᱜ ᱟᱱᱟ᱾ ᱱᱤᱛᱚᱝ ᱚᱱᱟ ᱚᱵᱚᱥᱛᱷᱟ ᱨᱮ ᱟᱵᱚ ᱵᱚ ᱥᱮᱴᱮᱨ ᱟᱠᱟᱱᱟ᱾ ᱮᱴᱟᱜ ᱞᱤᱯᱤ ᱛᱮᱵᱚ ᱚᱞ ᱟᱠᱟᱫ, ᱚᱱᱟᱛᱮ ᱮᱴᱟᱜ ᱡᱟᱹᱛᱤᱭᱟᱜ ᱟᱹᱨᱤᱪᱟᱹᱞᱤ, ᱮᱴᱟᱜ ᱡᱟᱹᱛᱤᱭᱟᱜ ᱵᱚᱸᱜᱟ ᱵᱩᱨᱩ ᱯᱟᱸᱡᱟ ᱨᱮᱜᱮ ᱠᱩᱨᱩᱢᱩᱴᱩ ᱢᱮᱱᱟᱜ ᱵᱚᱱᱟ᱾ ᱟᱫᱚ ᱟᱵᱚ ᱱᱤᱡᱮ ᱩᱭᱦᱟᱹᱨᱚᱜ ᱫᱚᱨᱠᱟᱨᱚᱜ ᱠᱟᱱᱟ, ᱱᱚᱣᱟ ᱫᱚ ᱟᱵᱚ ᱫᱚ ᱵᱟᱵᱚ ᱵᱷᱩᱞᱮᱜᱼᱟ, ᱱᱚᱣᱟ ᱵᱷᱩᱞ ᱫᱚ ᱟᱵᱚ ᱫᱚᱠᱚ ᱵᱷᱩᱞ ᱦᱚᱪᱚ ᱟᱠᱟᱫ ᱵᱚᱱᱟ᱾ ᱱᱚᱣᱟ ᱥᱤᱧᱚᱛ ᱫᱤᱥᱚᱢ ᱡᱚᱠᱷᱚᱱ ᱯᱷᱩᱨᱜᱟᱹᱞ ᱮᱱᱟ, ᱡᱚᱛᱚ ᱦᱚᱲ ᱜᱮᱵᱚ ᱵᱟᱲᱟᱭᱟ, ᱱᱚᱣᱟ ᱥᱤᱧᱚᱛ ᱫᱤᱥᱚᱢ ᱯᱷᱩᱨᱜᱟᱹᱞ ᱢᱟᱲᱟᱝ ᱨᱮ ᱟᱵᱚᱨᱤᱱ ᱯᱷᱩᱨᱜᱟᱹᱞᱤᱭᱟᱹ ᱠᱚ, ᱵᱟᱵᱟ ᱛᱤᱞᱠᱟᱹ ᱛᱤᱠᱤᱱ ᱦᱩᱭᱮᱱ, ᱪᱮ ᱵᱤᱨ ᱵᱤᱨᱥᱟ ᱢᱩᱱᱰᱟ ᱦᱩᱭᱮᱱ, ᱟᱨ ᱵᱟᱝᱢᱟ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱛᱮᱠᱚ ᱠᱚ ᱦᱩᱭᱮᱱ, ᱛᱤᱱᱟᱹᱝ ᱚᱱᱟ ᱠᱷᱚᱱ ᱥᱟᱭ ᱥᱟᱭ ᱥᱮᱨᱢᱟ ᱢᱟᱲᱟᱝ ᱨᱮ ᱟᱵᱚ ᱱᱚᱣᱟ ᱥᱤᱧᱚᱛ ᱫᱤᱥᱚᱢ ᱨᱮ ᱡᱟᱦᱟᱸᱭ ᱵᱟᱦᱨᱮ ᱫᱤᱥᱚᱢ ᱨᱤᱱ ᱦᱮᱡ ᱠᱟᱛᱮ ᱠᱚ ᱥᱟᱥᱚᱱᱮᱫ ᱛᱟᱦᱮᱸᱱ, ᱩᱱᱠᱩ ᱞᱟᱜᱟ ᱯᱩᱨᱪᱷᱟᱹ ᱠᱟᱛᱮ ᱟᱵᱚ ᱫᱚᱠᱚ ᱯᱷᱩᱨᱜᱟᱹᱞ ᱦᱚᱴᱚ ᱞᱮᱫ ᱵᱚᱱ ᱛᱟᱦᱮᱸᱱ, ᱥᱟᱱᱛᱟᱞ ᱯᱚᱨᱜᱟᱱᱟ ᱟᱨ ᱪᱷᱚᱴᱱᱟᱜᱽᱯᱩᱨ ᱢᱮᱱ ᱠᱟᱛᱮ ᱟᱯᱮᱭᱟᱜ ᱫᱤᱥᱚᱢ ᱟᱯᱮ ᱛᱮ ᱱᱚᱣᱟ ᱫᱚ ᱥᱟᱥᱚᱱ ᱯᱮ ᱢᱮᱱᱛᱮ᱾ ᱡᱚᱠᱷᱚᱱ 1947 ᱥᱟᱞ ᱨᱮ ᱟᱨᱦᱚᱸ ᱱᱚᱣᱟ ᱵᱷᱟᱨᱚᱛ ᱫᱤᱥᱚᱢ ᱯᱷᱩᱨᱜᱟᱹᱞ ᱮᱱᱟ, ᱚᱱᱠᱟᱜᱮ ᱟᱨᱦᱚᱸ ᱵᱷᱟᱨᱚᱛ ᱫᱤᱥᱚᱢ ᱨᱮᱱ ᱯᱷᱩᱨᱜᱟᱹᱞᱤᱭᱟᱹ ᱠᱚᱣᱟᱜ ᱦᱚᱛᱮᱛᱮ ᱟᱵᱚ ᱫᱚᱠᱚ ᱟᱫ ᱠᱮᱫ ᱵᱚᱱᱟ᱾ ᱟᱵᱚᱣᱟᱜ ᱱᱟᱜᱟᱢ ᱠᱟᱛᱷᱟ ᱦᱚᱸ ᱟᱫ ᱮᱱᱟ᱾ ᱟᱹᱰᱤ ᱜᱟᱱ ᱠᱤᱱ ᱪᱮᱥᱴᱟ ᱞᱮᱜᱼᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱚᱱᱟ ᱥᱚᱢᱚᱭ ᱨᱮ ᱛᱟᱦᱮᱱ ᱠᱤᱱ ᱡᱚᱭᱯᱟᱞ ᱥᱤᱝ ᱢᱩᱱᱰᱟ ᱛᱤᱠᱤᱱ, ᱡᱮ ᱟᱞᱮ ᱦᱚᱸ ᱡᱚᱠᱷᱚᱱ ᱯᱚᱱᱚᱛ ᱦᱟᱹᱴᱤᱧ ᱮᱱᱟ, ᱯᱚᱱᱚᱛ ᱡᱮᱛᱮ ᱵᱮᱲᱮ ᱦᱟᱹᱴᱤᱧ ᱮᱱᱟ, ᱟᱞᱮ ᱦᱚᱸ ᱢᱤᱫᱴᱤᱡ ᱢᱟᱨᱟᱝ ᱡᱷᱟᱲᱠᱷᱚᱸᱰ ᱫᱮᱥ, ᱢᱟᱨᱟᱝ ᱡᱷᱟᱲᱠᱷᱚᱸᱰ ᱨᱟᱡᱽ ᱮᱢᱟ ᱞᱮᱯᱮ ᱢᱮᱱᱛᱮ᱾ ᱩᱱ ᱡᱚᱦᱚᱜ ᱥᱚᱨᱫᱟᱨ ᱵᱚᱞᱞᱚᱵᱷ ᱵᱷᱟᱭ ᱯᱚᱴᱮᱞ ᱦᱳᱢ ᱢᱤᱱᱤᱥᱴᱟᱨ ᱛᱟᱦᱮᱸ ᱠᱟᱱ ᱛᱟᱦᱮᱸ ᱠᱤᱱ, ᱟᱨ ᱚᱱᱟ ᱥᱟᱶᱛᱮ ᱡᱚᱣᱟᱦᱚᱨᱞᱟᱞ ᱱᱮᱦᱨᱩ ᱛᱟᱹᱠᱤᱱ ᱯᱳᱭᱞᱳ ᱯᱨᱚᱫᱷᱟᱱ ᱢᱚᱱᱛᱨᱤ ᱠᱤᱱ ᱟᱨ ᱯᱳᱭᱞᱳ ᱯᱨᱚᱫᱷᱟᱱ ᱢᱚᱱᱛᱨᱤ ᱠᱤᱱ ᱛᱟᱦᱮᱸ ᱠᱟᱱ ᱛᱟᱦᱮᱸᱫ ᱡᱚᱭᱯᱟᱞ ᱥᱤᱝ ᱢᱩᱱᱰᱟ ᱛᱤᱠᱤᱱ ᱠᱤᱱ ᱢᱮᱛᱟᱫ ᱠᱤᱱᱟ, "ᱴᱷᱤᱠ ᱜᱮᱭᱟ, ᱟᱯᱮ ᱦᱚᱸ ᱯᱚᱱᱚᱛ ᱞᱮ ᱮᱢᱟ ᱯᱮᱭᱟ, ᱮᱱ ᱯᱚᱱᱚᱛ ᱞᱮ ᱮᱢᱟ ᱯᱮ ᱫᱚ, ᱟᱫᱚ ᱟᱯᱮ ᱪᱮᱫ ᱵᱷᱟᱥᱟ ᱛᱮᱯᱮ ᱪᱟᱹᱞᱩᱭᱟ?" ᱩᱱ ᱡᱚᱦᱚᱜ ᱡᱚᱭᱯᱟᱞ ᱥᱤᱝ ᱜᱚᱢᱠᱮ ᱛᱟᱹᱠᱤᱱ ᱠᱤᱱ ᱢᱮᱱ ᱠᱮᱜᱼᱟ, "ᱟᱞᱮᱭᱟᱜ ᱞᱤᱯᱤ ᱦᱚᱸ ᱢᱮᱱᱟᱜᱼᱟ, ᱟᱞᱮᱭᱟᱜ ᱵᱷᱟᱥᱟ ᱦᱚᱸ ᱢᱮᱱᱟᱜᱼᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱞᱮ ᱠᱚ ᱛᱟᱞᱟᱨᱮ 1925 ᱥᱟᱞ ᱨᱮᱠᱤᱱ ᱥᱚᱫᱚᱨ ᱟᱠᱟᱫ ᱞᱮᱭᱟ, ᱟᱞᱮ ᱚᱱᱟ ᱪᱤᱠᱤ ᱛᱮ, ᱚᱱᱟ ᱚᱞ ᱪᱤᱠᱤ ᱵᱷᱟᱥᱟ ᱛᱮ ᱟᱞᱮᱭᱟᱜ ᱯᱚᱱᱚᱛ ᱦᱚᱸᱞᱮ ᱪᱟᱹᱞᱩᱭᱟ᱾" ᱪᱮᱫ ᱛᱮ ᱡᱚᱠᱷᱚᱱ ᱱᱚᱣᱟ ᱠᱟᱛᱷᱟ ᱠᱚ ᱵᱟᱲᱟᱭ ᱠᱮᱜᱼᱟ ᱩᱱᱠᱩ, ᱱᱩᱠᱩ ᱟᱹᱫᱤᱵᱟᱹᱥᱤ ᱡᱩᱫᱤ ᱟᱠᱚᱣᱟᱜ ᱯᱚᱱᱚᱛ, ᱟᱠᱚᱣᱟᱜ ᱵᱷᱟᱥᱟ, ᱡᱚᱛᱚᱣᱟᱜ ᱵᱚ ᱮᱢᱟ ᱠᱚᱣᱟ, ᱟᱠᱚᱣᱟᱜ ᱵᱷᱟᱥᱟ ᱛᱮᱠᱚ ᱪᱟᱹᱞᱩᱭᱟ, ᱮᱱᱠᱷᱟᱱ ᱟᱹᱰᱤ ᱜᱟᱱ ᱜᱮᱠᱚ ᱞᱟᱦᱟᱱᱛᱤᱜᱼᱟ᱾ ᱢᱤᱫ ᱫᱤᱱ ᱦᱤᱞᱳᱜ ᱱᱚᱣᱟ ᱵᱷᱟᱨᱚᱛ ᱫᱤᱥᱚᱢ ᱨᱮᱱᱟᱜ ᱥᱟᱥᱚᱱ ᱜᱟᱹᱫᱤ ᱨᱮ ᱱᱩᱠᱩ ᱜᱮᱠᱚ ᱛᱟᱦᱮᱱᱟ᱾ ᱱᱚᱣᱟ ᱠᱷᱟᱹᱛᱤᱨ ᱛᱮ ᱟᱵᱚ ᱫᱚ ᱴᱷᱩᱲᱟᱹ ᱜᱚᱫ ᱠᱟᱫ ᱵᱚᱱᱟ ᱠᱚ᱾ ᱡᱮᱛᱮᱵᱮᱲᱮ ᱥᱚᱝᱵᱤᱫᱷᱟᱱ ᱚᱞ ᱮᱱᱟ, ᱥᱚᱝᱵᱤᱫᱷᱟᱱ ᱚᱞ ᱨᱮ ᱠᱚᱢᱤᱴᱤ ᱨᱮᱠᱚ ᱫᱚᱦᱚ ᱠᱮᱫ ᱠᱤᱱᱟ ᱡᱚᱭᱯᱟᱞ ᱥᱤᱝ ᱢᱩᱱᱰᱟ ᱛᱤᱠᱤᱱ, ᱟᱨ ᱫᱟᱭᱤᱛᱛᱚ ᱠᱚ ᱮᱢᱟᱫ ᱠᱤᱱᱟ ᱵᱟᱵᱟ ᱥᱟᱦᱮᱵ ᱟᱢᱵᱮᱫᱠᱚᱨ ᱛᱤᱠᱤᱱ᱾ ᱢᱮᱛᱟᱫ ᱠᱤᱱᱟ ᱠᱚ, ᱨᱟᱡᱽ ᱫᱚ ᱪᱮᱫ ᱯᱮ ᱤᱫᱤᱭᱟ, ᱟᱯᱮ ᱫᱚ ᱯᱷᱤᱯᱛᱷ ᱥᱤᱰᱩᱞ ᱮᱨᱤᱭᱟ ᱞᱮ ᱮᱢᱟ ᱯᱮᱭᱟ, ᱡᱟᱦᱟᱸ ᱪᱮ ᱢᱟᱹᱡᱷᱤ ᱯᱟᱨᱜᱟᱱᱟ ᱵᱮᱵᱚᱥᱛᱷᱟ ᱛᱟᱦᱮᱱᱟ, ᱟᱯᱮᱭᱟᱜ ᱫᱤᱥᱚᱢ ᱫᱚ ᱟᱯᱮ ᱛᱮᱜᱮ ᱯᱮ ᱥᱟᱥᱚᱱᱟ᱾ ᱩᱠᱩᱨ, ᱥᱚᱝᱵᱤᱫᱷᱟᱱ ᱨᱮᱢᱟ ᱵᱮᱵᱚᱥᱛᱷᱟ ᱢᱮᱱᱟᱜᱼᱟ, ᱯᱟᱸᱪᱣᱤ ᱚᱱᱩᱥᱩᱪᱤ ᱨᱮ ᱡᱚᱛᱚᱣᱟᱜ ᱵᱮᱵᱚᱥᱛᱷᱟ ᱢᱮᱱᱟᱜᱼᱟ, ᱛᱚ ᱪᱮᱫᱟᱜ ᱯᱮ ᱦᱩᱲᱟᱹᱜ ᱮᱫ ᱞᱮᱭᱟ? ᱚᱱᱟ ᱡᱟᱭᱜᱟ ᱨᱮᱢᱟ ᱱᱤᱛᱚᱜ ᱦᱩᱱᱟᱹᱝ ᱥᱚᱨᱯᱚᱧᱪ ᱪᱮ PS ᱪᱮ ᱟᱨ ᱵᱟᱝᱢᱟ ᱱᱩᱠᱩ ᱡᱤᱞᱟ ᱯᱚᱨᱤᱥᱚᱫ ᱠᱚᱢᱟ ᱵᱟᱝ ᱦᱩᱭᱩᱜ ᱠᱟᱛᱷᱟ᱾ ᱛᱚ ᱥᱚᱝᱵᱤᱫᱷᱟᱱ ᱨᱮ ᱚᱞ ᱠᱟᱛᱷᱟ ᱪᱮᱫᱟᱜ ᱵᱟᱯᱮ ᱵᱟᱛᱟᱣᱮᱫᱼᱟ? ᱚᱱᱟᱛᱮ ᱜᱚᱢᱠᱮ ᱠᱚ ᱵᱟᱲᱟᱭ ᱠᱟᱜ ᱢᱟ, ᱟᱵᱚ ᱫᱚ ᱱᱚᱰᱮ ᱫᱤᱥᱚᱢ ᱵᱮᱱᱟᱣ ᱟᱠᱟᱱ ᱠᱷᱚᱱ ᱢᱮᱱᱟᱜ ᱵᱚᱱᱟ᱾ ᱟᱵᱚ ᱡᱚᱠᱷᱚᱱ ᱟᱵᱚᱣᱟᱜ ᱫᱟᱲᱮ ᱠᱚ ᱵᱟᱲᱟᱭᱟ, ᱱᱩᱠᱩ ᱡᱩᱫᱤ ᱟᱠᱚᱣᱟᱜ ᱛᱮᱠᱚ ᱚᱞᱚᱜᱼᱟ, ᱮᱱᱠᱷᱟᱱ ᱫᱚ ᱱᱚᱣᱟ ᱜᱟᱹᱫᱤ ᱫᱚ ᱟᱠᱚ ᱴᱷᱮᱱ ᱜᱮ ᱪᱟᱞᱟᱜᱼᱟ᱾ ᱚᱱᱟ ᱠᱷᱟᱹᱛᱤᱨ ᱛᱮ ᱢᱤᱫ ᱞᱮᱛᱟᱲ ᱠᱚ ᱦᱩᱲᱟᱹᱜᱮᱫ ᱵᱚᱱᱟ᱾ ᱚᱱᱟ ᱤᱫᱤ ᱠᱟᱛᱮ ᱟᱵᱚ ᱟᱹᱰᱤ ᱡᱳᱨ ᱜᱮ ᱡᱩᱢᱤᱫ ᱫᱚᱨᱠᱟᱨᱚᱜ ᱠᱟᱱᱟ᱾ ᱡᱩᱢᱤᱫ ᱫᱟᱲᱮ ᱜᱮ ᱡᱚᱛᱚᱣᱟᱜ ᱥᱟᱶᱛᱟ ᱦᱚᱸᱭ ᱫᱩᱜ ᱫᱚᱦᱚᱭᱟ᱾ ᱢᱟ ᱦᱟᱸᱜ ᱧᱮᱞ ᱢᱟ, ᱟᱹᱰᱤ ᱞᱮᱠᱟᱛᱮ ᱟᱵᱚ ᱦᱚᱸᱵᱚ ᱦᱩᱲᱟᱹᱜ ᱤᱫᱤᱜ ᱠᱟᱱᱟ᱾ ᱟᱵᱚ ᱡᱟᱦᱟᱸ ᱜᱮ ᱱᱤᱛᱚᱜ ᱜᱩᱨᱩ ᱜᱚᱢᱠᱮ ᱛᱟᱹᱠᱤᱱ ᱚᱱᱮ ᱠᱤᱱ ᱢᱮᱱ ᱞᱮᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱨᱚᱲᱮᱢ ᱟᱫ ᱞᱮᱨᱮ, ᱟᱢ ᱦᱚᱸᱢ ᱟᱫᱚᱜ᱾ ᱛᱚ ᱪᱮᱫᱟᱜ ᱱᱚᱣᱟ ᱠᱟᱛᱷᱟ ᱠᱤᱱ ᱢᱮᱱ ᱞᱮᱜᱼᱟ? ᱟᱹᱰᱤ ᱥᱟᱹᱨᱤᱭᱟᱛ ᱠᱟᱛᱷᱟ ᱢᱮᱱᱟᱜᱼᱟ ᱱᱚᱣᱟ ᱵᱷᱤᱛᱤᱨ ᱨᱮ᱾ ᱟᱢ ᱡᱩᱫᱤ ᱚᱞᱮᱢ ᱟᱫᱟ, ᱢᱟ ᱦᱟᱸᱜ ᱢᱟᱹᱡᱷᱤ ᱵᱟᱵᱟ ᱠᱚ, ᱟᱯᱮ ᱢᱟ ᱟᱹᱰᱤᱜᱟᱱ ᱠᱟᱛᱷᱟ ᱯᱮ ᱵᱟᱰᱟᱭᱟ᱾ ᱚᱱᱮ ᱠᱚ ᱢᱮᱱᱟ, ᱢᱟᱡᱷ ᱦᱟᱛᱟᱝ ᱦᱚᱲ ᱜᱮ ᱢᱟᱹᱡᱷᱤ ᱵᱟᱵᱟ᱾ ᱱᱟᱭᱛᱮ ᱱᱤᱨᱟᱹᱭ ᱛᱮ ᱠᱟᱹᱢᱤ ᱠᱟᱛᱮ ᱱᱤᱨᱟᱹᱭ ᱡᱟᱦᱟᱸᱭ ᱫᱚᱦᱚ ᱟᱠᱟᱫ ᱵᱚᱱᱟᱭ ᱫᱤᱥᱚᱢ ᱨᱮ, ᱟᱵᱚ ᱜᱚᱨᱟᱢ ᱨᱮ, ᱩᱱᱠᱤᱱ ᱜᱮ ᱱᱟᱭᱠᱮ ᱵᱟᱵᱟ᱾ ᱥᱟᱶ ᱥᱟᱶ ᱢᱮᱱᱟᱜ ᱵᱚᱱᱟ, ᱚᱱᱟ ᱜᱮ ᱥᱟᱶᱛᱟ᱾ ᱛᱚ ᱚᱞᱮᱢ ᱟᱫ ᱞᱮᱠᱷᱟᱱ ᱥᱟᱹᱨᱤᱜᱮ ᱟᱢᱜᱮᱢ ᱟᱫᱚᱜᱼᱟ᱾ ᱪᱮᱫ ᱞᱮᱠᱟᱨᱮ? ᱢᱟ ᱦᱟᱸᱜ ᱢᱟᱹᱡᱷᱤ ᱵᱟᱵᱟ ᱠᱚ, ᱟᱵᱚ ᱵᱚ ᱵᱟᱰᱟᱭ ᱜᱮᱭᱟ, ᱡᱚᱠᱷᱚᱱ ᱟᱵᱚᱣᱟᱜ ᱢᱟᱲᱟ ᱚᱰᱚᱠᱚᱜᱼᱟ ᱢᱟᱲ ᱜᱷᱟᱹᱴᱤ ᱛᱮ, ᱜᱩᱨᱩ ᱜᱚᱢᱠᱮ ᱛᱤᱠᱤᱱᱟᱜ ᱚᱞ ᱠᱷᱚᱱ ᱟᱨᱦᱚᱸ ᱫᱟᱢᱟᱱ ᱚᱞ ᱩᱱ ᱡᱚᱦᱚᱜ ᱵᱚ ᱚᱞᱮᱫ ᱛᱟᱦᱮᱸᱫ᱾ ᱡᱚᱠᱷᱚᱱ ᱟᱵᱚ ᱯᱤᱞᱪᱩ ᱟᱭᱳ ᱯᱤᱞᱪᱩ ᱵᱟᱵᱟ ᱜᱟᱬᱟ ᱵᱚ ᱢᱮᱱᱮᱜᱼᱟ, ᱮᱭᱟᱭ ᱯᱟᱹᱨᱤᱥ ᱠᱤᱱ ᱦᱟᱹᱴᱤᱧᱟᱫ ᱵᱚᱱᱟ, ᱚᱱᱟ ᱯᱚᱨᱮ ᱟᱨᱦᱚᱸ ᱵᱚ ᱥᱟᱸᱜᱮᱭᱮᱱ ᱠᱷᱟᱱ 12 ᱯᱟᱹᱨᱤᱥ ᱠᱤᱱ ᱦᱟᱹᱴᱤᱧᱟᱫ ᱵᱚᱱᱟ, ᱩᱱ ᱡᱚᱦᱚᱜ ᱡᱟᱹᱛᱤ ᱯᱟᱹᱨᱤᱥ ᱨᱮᱱᱟᱝ ᱫᱟᱜᱽ ᱦᱚᱸ ᱡᱚᱛᱚ ᱦᱚᱲ ᱠᱤᱱ ᱮᱢᱟᱫ ᱵᱚᱱ ᱛᱟᱦᱮᱸᱫ᱾ ᱚᱱᱟ ᱡᱚᱠᱷᱚᱱ ᱟᱵᱚ ᱚᱱᱟ ᱫᱩᱨᱤᱵ ᱪᱩᱠᱟᱹᱜ ᱵᱚ ᱵᱟᱭᱟ, ᱫᱷᱤᱨᱤ ᱛᱮᱵᱚ ᱛᱮᱱᱟ, ᱡᱟᱹᱱᱩᱢ ᱵᱚ ᱞᱟᱜᱟᱣ ᱧᱚᱜᱟ ᱟᱨ ᱚᱸᱰᱮ ᱚᱱᱟ ᱫᱷᱤᱨᱤ ᱨᱮ ᱟᱵᱚᱣᱟᱜ ᱯᱟᱹᱨᱤᱥ ᱫᱟᱜᱽ ᱵᱚ ᱪᱤᱱᱦᱟᱹᱭ ᱛᱟᱦᱮᱸᱫ᱾ ᱪᱮᱫᱟᱜ ᱪᱮ ᱴᱷᱤᱠᱟᱹᱭ ᱢᱟᱵᱚ, ᱚᱱᱟ ᱚᱞ ᱡᱩᱫᱤ ᱟᱫᱚᱜᱼᱟ, ᱮᱱᱠᱷᱟᱱ ᱮᱴᱟᱜ ᱯᱟᱹᱨᱤᱥᱟᱜ ᱫᱩᱨᱤᱵ ᱪᱩᱠᱟᱹᱜ ᱦᱚᱸ ᱤᱫᱤ ᱠᱟᱛᱮᱢ ᱵᱷᱟᱸᱰᱟᱱᱚᱜᱼᱟ, ᱵᱟᱠᱷᱟᱱ ᱚᱱᱠᱟ ᱦᱚᱸ ᱦᱩᱭ ᱟᱠᱟᱱᱟ᱾ ᱢᱟ ᱦᱟᱸᱜ ᱴᱷᱤᱠᱟᱹᱭ ᱢᱟ, ᱡᱚᱠᱷᱚᱱ ᱟᱵᱚ ᱥᱚᱨᱦᱟᱭ ᱵᱚ ᱯᱟᱨᱟᱵᱚᱜᱼᱟ, ᱥᱚᱨᱦᱟᱭ ᱵᱚ ᱯᱟᱨᱟᱵᱚᱜ ᱡᱚᱦᱚᱜ ᱜᱚᱲᱟ ᱫᱩᱣᱟᱹᱨ ᱠᱷᱚᱱ ᱚᱞ ᱠᱟᱛᱮ ᱟᱵᱚᱨᱮᱱ ᱢᱤᱥᱨᱟ, ᱟᱵᱚᱨᱮᱱ ᱟᱭᱳ ᱠᱚᱠᱚ ᱚᱞᱟ, ᱜᱚᱲᱟ ᱫᱩᱣᱟᱹᱨ ᱠᱷᱚᱱ ᱠᱩᱞᱦᱤ ᱫᱩᱣᱟᱹᱨ ᱦᱟᱹᱵᱤᱡ ᱢᱤᱢᱤᱫᱴᱤᱡ ᱵᱟᱸᱫᱷ ᱵᱚ ᱵᱮᱱᱟᱣᱟ᱾ ᱚᱱᱟ ᱵᱟᱸᱫᱷ ᱛᱟᱞᱟᱨᱮ ᱱᱮᱛᱟᱨ ᱫᱚ ᱪᱮᱫ ᱞᱮᱠᱟ ᱵᱚ ᱪᱮᱠᱟᱭᱟ, ᱚᱱᱟ ᱢᱟ ᱦᱟᱸᱜ ᱵᱟᱝ ᱵᱚ ᱵᱟᱲᱟᱭ ᱠᱟᱱᱟ᱾ ᱛᱚ ᱯᱟᱹᱦᱤᱞ ᱱᱟᱜᱟᱢ ᱡᱟᱦᱟᱸᱭ ᱢᱮᱱᱮᱜᱼᱟ, ᱯᱟᱹᱦᱤᱞ ᱫᱚ ᱚᱱᱟ ᱵᱟᱸᱫᱷ ᱛᱟᱞᱟ ᱨᱮᱫᱚ ᱟᱵᱚᱣᱟᱜ ᱚᱱᱟ ᱯᱟᱹᱨᱤᱥ ᱫᱟᱜᱽ ᱜᱮᱵᱚ ᱪᱤᱱᱦᱟᱹᱭ ᱛᱟᱦᱮᱸᱫ᱾ ᱚᱱᱟ ᱫᱚᱵᱚ ᱴᱷᱤᱠᱟᱹᱭᱟ, ᱵᱟᱝᱟ ᱱᱚᱣᱟ ᱫᱚ ᱢᱩᱨᱢᱩ ᱵᱟᱠᱷᱳᱞ ᱠᱟᱱᱟ ᱪᱮ ᱱᱚᱣᱟ ᱫᱚ ᱢᱟᱨᱰᱤ ᱵᱟᱠᱷᱳᱞ ᱠᱟᱱᱟ ᱢᱮᱱᱛᱮ᱾ ᱟᱢ ᱛᱮᱜᱮᱢ ᱟᱫᱚᱜ ᱠᱷᱟᱱ ᱟᱢ ᱛᱮᱜᱮᱢ ᱟᱫᱚᱜᱼᱟ᱾ ᱢᱟ ᱦᱟᱸᱜ ᱴᱷᱤᱠᱟᱹᱭ ᱢᱟ, ᱜᱚᱱᱚᱝ ᱰᱟᱹᱝᱨᱤ ᱡᱟᱠᱷᱟᱱ ᱵᱚ ᱮᱢᱚᱜᱼᱟ, ᱩᱱ ᱡᱚᱦᱚᱜ ᱯᱷᱟᱹᱲᱤ ᱨᱮ ᱡᱮ ᱡᱟᱦᱟᱨᱟᱜ ᱯᱟᱹᱨᱤᱥ ᱫᱟᱜᱽ ᱵᱚ ᱞᱟᱜᱟᱣ ᱛᱟᱦᱮᱸᱫ᱾ ᱪᱮᱫᱟᱜ? ᱱᱚᱣᱟ ᱫᱚᱵᱚ ᱴᱷᱤᱠᱟᱹᱭᱟ, ᱱᱚᱣᱟ ᱫᱚᱵᱚ ᱴᱷᱤᱠᱟᱹᱭᱟ ᱡᱮ ᱱᱚᱣᱟ ᱫᱚ ᱱᱚᱣᱟ ᱯᱟᱹᱨᱤᱥ ᱨᱮᱱᱟᱜ ᱠᱟᱱᱟ ᱢᱮᱱᱛᱮ᱾ ᱚᱞᱮᱢ ᱟᱫᱟ, ᱟᱢ ᱛᱮᱜᱮᱢ ᱟᱫᱚᱜᱼᱟ᱾ ᱨᱚᱲᱮᱢ ᱟᱫᱟ, ᱨᱚᱲᱮᱢ ᱟᱫ ᱞᱮᱠᱷᱟᱱ ᱟᱢ ᱛᱮᱜᱮᱢ ᱟᱫᱚᱜᱼᱟ᱾ ᱟᱢᱮᱢ ᱢᱮᱱᱮᱜᱼᱟ, ᱥᱳᱢᱵᱟᱨ ᱫᱚ ᱡᱤᱞ ᱡᱚᱢ ᱵᱟᱭ ᱜᱟᱱᱚᱜᱼᱟ, ᱜᱩᱨᱩᱵᱟᱨ ᱫᱚ ᱡᱤᱞ ᱡᱚᱢ ᱵᱟᱭ ᱜᱟᱱᱚᱜᱼᱟ, ᱟᱢ ᱛᱮᱜᱮ ᱨᱚᱲᱮᱢ ᱟᱫᱮᱜᱼᱟ᱾ ᱚᱱᱟ ᱫᱚ ᱜᱚᱢᱠᱮ ᱟᱢᱟᱜ ᱫᱚ ᱵᱟᱨ ᱫᱚ ᱵᱟᱝ ᱠᱟᱱᱟ᱾ ᱟᱢᱟᱜ ᱵᱟᱨ ᱢᱟ ᱥᱤᱸᱜᱮ ᱚᱛᱮ, ᱵᱟᱞᱮ ᱥᱟᱹᱜᱩᱱ, ᱥᱟᱹᱨᱫᱤ ᱡᱟᱹᱨᱩᱢ ᱧᱩᱦᱩᱢ᱾ ᱡᱚᱛᱚ ᱫᱤᱱ ᱜᱮ ᱡᱤᱞ ᱡᱚᱢ ᱜᱟᱱᱚᱜᱼᱟ᱾ ᱟᱢᱨᱮᱱ ᱵᱚᱸᱜᱟ ᱵᱩᱨᱩ ᱢᱟ ᱡᱤᱞ ᱡᱚᱢ, ᱡᱤᱞ ᱜᱮ ᱫᱟᱲᱮ ᱟᱨ ᱫᱟᱲᱮ ᱜᱮ ᱛᱟᱢ ᱵᱷᱚᱨ᱾ ᱟᱢᱟᱜ ᱛᱮ ᱨᱚᱲ ᱢᱮ, ᱮᱴᱟᱜᱟᱜ ᱛᱮ ᱨᱚᱲ ᱪᱮᱫᱚᱜ ᱢᱮ, ᱟᱢᱟᱜ ᱨᱚᱲ ᱫᱚ ᱟᱞᱚᱢ ᱵᱟᱹᱜᱤᱭᱟᱜᱼᱟ᱾ ᱮᱴᱟᱜᱟᱜ ᱛᱮᱢ ᱨᱚᱲᱟ, ᱟᱭᱳ ᱦᱚᱸᱢ ᱢᱟᱢᱤᱭᱟᱭᱟ᱾ ᱤᱝᱞᱤᱥ ᱛᱮ ᱡᱩᱫᱤ ᱢᱟᱢᱤ ᱢᱟᱢᱤᱢ ᱢᱮᱛᱟᱭᱟ, ᱟᱢᱤᱡ ᱜᱤᱫᱽᱨᱟᱹ ᱠᱚ ᱢᱮᱱᱟ, "ᱱᱩᱭ ᱢᱟ ᱟᱭᱳ ᱦᱚᱸᱭ ᱢᱟᱢᱤᱭᱟᱭ ᱠᱟᱱᱟ᱾" ᱠᱟᱠᱟ ᱦᱚᱸᱢ ᱫᱟᱫᱟ ᱦᱟᱭᱟ᱾ ᱩᱲᱤᱭᱟᱹ ᱛᱮ ᱡᱩᱫᱤᱢ ᱨᱚᱲᱟ, ᱠᱟᱠᱟ ᱫᱟᱫᱟᱢ ᱢᱮᱛᱟᱭᱟ᱾ ᱟᱢᱟᱜ ᱛᱮ ᱨᱚᱲ ᱢᱮ, ᱮᱴᱟᱜᱟᱜ ᱨᱚᱲ ᱦᱚᱸ ᱪᱮᱫᱚᱜ ᱢᱮ᱾ ᱟᱢᱟᱜ ᱟᱹᱥᱩᱞᱚᱜ ᱠᱷᱟᱹᱛᱤᱨ ᱡᱩᱫᱤ ᱞᱟᱹᱠᱛᱤ ᱯᱟᱲᱟᱣ ᱟᱠᱟᱱᱟ, ᱮᱴᱟᱜᱟᱜ ᱦᱚᱸ ᱪᱮᱫᱚᱜ ᱢᱮ, ᱟᱢᱟᱜ ᱫᱚ ᱟᱞᱚᱢ ᱵᱟᱹᱜᱤᱭᱟᱜᱼᱟ᱾ ᱱᱚᱜᱼᱚ ᱱᱚᱝᱠᱟ ᱜᱩᱨᱩ ᱜᱚᱢᱠᱮ ᱛᱤᱠᱤᱱ ᱛᱤᱱᱟᱹᱜ ᱜᱟᱵᱮᱭᱟᱱ ᱠᱟᱛᱷᱟ ᱩᱭᱦᱟᱹᱨ ᱠᱟᱛᱮ ᱱᱚᱣᱟ ᱠᱤᱱ ᱚᱞ ᱟᱠᱟᱫᱼᱟ᱾ ᱟᱨ ᱫᱷᱚᱨᱚᱢᱮᱢ ᱟᱫ ᱞᱮᱠᱷᱟᱱ, ᱫᱷᱚᱨᱚᱢ ᱠᱟᱛᱷᱟ ᱢᱟ ᱜᱚᱢᱠᱮ ᱪᱮᱫ ᱵᱚᱱ ᱢᱮᱱᱟ, ᱱᱚᱝᱠᱟ ᱵᱚ ᱦᱩᱲᱟᱹ ᱟᱠᱟᱱᱟ᱾ ᱚᱱᱟ ᱫᱚ ᱟᱵᱚᱣᱟᱜ ᱵᱷᱩᱞ ᱫᱚ ᱵᱟᱝ ᱠᱟᱱᱟ, ᱦᱩᱲᱟᱹ ᱦᱚᱪᱚ ᱟᱠᱟᱫ ᱵᱚᱱᱟ ᱠᱚ᱾ ᱡᱟᱦᱟᱸᱭ ᱫᱷᱚᱨᱚᱢ ᱥᱮᱱ ᱦᱟᱸᱜ ᱵᱤᱥᱛᱤ ᱟᱵᱚ ᱵᱚ ᱯᱟᱸᱡᱟ ᱟᱠᱟᱫ, ᱚᱱᱟ ᱫᱚ ᱟᱵᱚ ᱫᱚᱠᱚ ᱦᱩᱲᱟᱹ ᱦᱚᱪᱚ ᱟᱠᱟᱫ ᱵᱚᱱᱟ᱾ ᱪᱮᱫ ᱞᱮᱠᱟ ᱛᱮᱠᱚ ᱦᱩᱲᱟᱹ ᱦᱚᱪᱚ ᱟᱠᱟᱫ ᱵᱚᱱᱟ, ᱚᱱᱟ ᱟᱹᱰᱤ ᱢᱟᱨᱟᱝ ᱵᱤᱪᱟᱹᱨᱟᱱ ᱠᱟᱛᱷᱟ ᱠᱟᱱᱟ᱾ ᱧᱮᱞ ᱢᱟ, ᱢᱤᱫ ᱠᱟᱛᱷᱟᱧ ᱢᱮᱱᱟ, ᱪᱮᱠᱟᱛᱮ ᱫᱷᱚᱨᱚᱢ ᱨᱮᱱᱟᱜ ᱠᱟᱛᱷᱟ ᱢᱟ ᱚᱠᱚᱭ ᱦᱚᱸ ᱵᱟᱝ ᱥᱚᱢᱟᱞᱳᱪᱚᱱᱟ ᱠᱚ ᱠᱟᱛᱷᱟ, ᱦᱮᱞᱮ ᱢᱤᱫᱴᱤᱡ ᱠᱟᱛᱷᱟᱧ ᱢᱮᱱ ᱧᱚᱜᱟ᱾ ᱚᱱᱠᱟᱱ ᱫᱷᱚᱨᱚᱢ ᱵᱚ ᱯᱟᱸᱡᱟᱭᱮᱫᱼᱟ ᱥᱟᱸᱜᱮ ᱦᱚᱲ, ᱡᱟᱦᱟᱸ ᱨᱮ ᱪᱮ ᱟᱵᱚ ᱚᱱᱮ ᱠᱚ ᱢᱮᱱ, ᱟᱸᱫᱷᱟ ᱯᱟᱹᱛᱭᱟᱹᱣ ᱛᱮᱜᱮ ᱦᱟᱸᱜ ᱫᱷᱚᱨᱚᱢ ᱫᱚᱵᱚ ᱯᱟᱸᱡᱟᱭᱮᱫᱼᱟ᱾ ᱟᱵᱚ ᱫᱚ ᱟᱹᱫᱤᱵᱟᱹᱥᱤ ᱠᱚᱫᱚ ᱛᱤᱥ ᱦᱚᱸ ᱟᱸᱫᱷᱟ ᱯᱟᱹᱛᱭᱟᱹᱣ ᱫᱚ ᱵᱟᱹᱱᱩᱜ ᱟᱱᱟ᱾ ᱟᱵᱚᱣᱟᱜ ᱫᱷᱚᱨᱚᱢ ᱨᱮᱫᱚ, ᱟᱵᱚᱣᱟᱜ ᱵᱚᱸᱜᱟ ᱵᱩᱨᱩ ᱨᱮᱫᱚ ᱯᱩᱨᱟᱹ ᱥᱟᱹᱨᱤᱭᱟᱜ ᱠᱟᱛᱷᱟ ᱢᱮᱱᱟᱜᱼᱟ᱾ ᱟᱵᱚ ᱡᱟᱦᱟᱸ ᱟᱸᱫᱷᱟ ᱯᱟᱹᱛᱭᱟᱹᱣ ᱵᱚ ᱯᱟᱸᱡᱟᱭᱮᱫᱼᱟ, ᱚᱱᱟ ᱚᱥᱚᱢᱵᱷᱚᱵ ᱞᱮᱠᱟᱱ ᱡᱤᱱᱤᱥ᱾ ᱟᱯᱮ ᱜᱮ ᱢᱟ ᱞᱟᱹᱭ ᱯᱮ, ᱢᱤᱫ ᱠᱟᱛᱷᱟᱧ ᱢᱮᱱᱟ, ᱪᱟᱸᱫᱚ ᱵᱚᱸᱜᱟ ᱦᱟᱹᱬᱩᱭ ᱡᱚᱢ ᱠᱮᱫᱮᱭᱟ, ᱱᱚᱝᱠᱟᱱ ᱠᱟᱛᱷᱟ ᱦᱩᱭ ᱫᱟᱲᱮᱭᱟᱜᱼᱟ? ᱦᱚᱲ ᱦᱟᱹᱛᱤ ᱵᱚᱦᱚᱜ ᱠᱚ ᱞᱟᱴᱠᱟᱣ ᱟᱫᱮᱭᱟ, ᱵᱟᱧᱪᱟᱣ ᱟᱠᱟᱱᱟᱭ᱾ ᱟᱨᱮ, ᱟᱸᱫᱷᱟ ᱯᱟᱹᱛᱭᱟᱹᱣ ᱠᱟᱱᱟᱢ, ᱩᱱᱟᱹᱜ ᱫᱚ ᱟᱞᱚᱢ ᱟᱸᱫᱷᱟ ᱯᱟᱹᱛᱭᱟᱹᱣᱟ᱾ ᱟᱢᱤᱡ ᱵᱚᱸᱜᱟ ᱯᱨᱟ, ᱟᱢᱤᱡ ᱵᱚᱸᱜᱟ ᱥᱟᱢᱱᱟ ᱨᱮ ᱢᱮᱱᱟᱭᱟ, ᱟᱢᱤᱡ ᱵᱚᱸᱜᱟ ᱥᱟᱢᱱᱟ ᱨᱮ ᱢᱮᱱᱟᱭᱟ, ᱡᱟᱦᱮᱨ ᱜᱟᱲ ᱥᱟᱶᱛᱮ ᱟᱵᱚᱣᱟᱜ ᱦᱟᱯᱲᱟᱢ ᱠᱚ ᱢᱮᱱᱟᱜ ᱠᱚᱣᱟ, ᱟᱵᱚᱣᱟᱜ ᱜᱚᱥᱟᱬᱮ ᱵᱚᱸᱜᱟ ᱢᱮᱱᱟᱜ ᱠᱚᱣᱟ, ᱥᱤᱢᱟᱹ ᱥᱟᱲᱮ ᱵᱚᱸᱜᱟ ᱢᱮᱱᱟᱜ ᱠᱚᱣᱟ, ᱵᱩᱨᱩ ᱵᱚᱸᱜᱟ ᱢᱮᱱᱟᱜ ᱠᱚᱣᱟ᱾ ᱟᱢᱨᱤᱱ ᱵᱚᱸᱜᱟ ᱵᱩᱨᱩ ᱛᱮ ᱵᱚᱸᱜᱟᱜ ᱢᱮ᱾ ᱟᱢᱨᱤᱱ ᱵᱚᱸᱜᱟ ᱵᱩᱨᱩ ᱛᱮᱢ ᱵᱚᱸᱜᱟ ᱞᱮᱱ ᱮᱱᱟᱝ ᱟᱢ ᱫᱚ ᱡᱚᱛᱚᱣᱟᱜ ᱠᱟᱛᱷᱟᱢ ᱧᱟᱢᱟ᱾ ᱱᱟᱜᱟᱢᱮ ᱞᱟᱹᱭᱟ, ᱵᱚᱸᱜᱟ ᱵᱩᱨᱩ ᱠᱚ ᱟᱵᱚ ᱛᱩᱞᱩᱡ ᱢᱤᱫ ᱞᱮᱛᱟᱲ ᱠᱚ ᱛᱟᱦᱮᱱ ᱠᱟᱱ ᱛᱟᱦᱮᱸᱫ᱾ ᱟᱵᱚᱨᱮᱱ ᱟᱹᱜᱤᱞ ᱦᱟᱯᱲᱟᱢ ᱵᱮᱥ ᱥᱟᱺᱦᱤᱡ ᱠᱚ ᱵᱟᱲᱟᱭᱟ, ᱟᱵᱚ ᱡᱚᱠᱷᱚᱱ ᱫᱷᱚᱨᱚᱢ ᱟᱠᱷᱲᱟ ᱨᱮ ᱮᱱᱮᱡ ᱥᱮᱨᱮᱧ ᱵᱚ ᱮᱱᱮᱡ ᱠᱟᱱ ᱛᱟᱦᱮᱸᱫ, ᱥᱮᱨᱢᱟ ᱠᱷᱚᱱ ᱥᱚᱨᱚᱜᱽᱯᱩᱨᱤ ᱠᱷᱚᱱ ᱵᱚᱸᱜᱟ ᱠᱚᱲᱟ ᱠᱩᱲᱤ ᱠᱚ ᱟᱵᱚᱣᱟᱜ ᱮᱱᱮᱡ ᱥᱮᱨᱮᱧ ᱥᱟᱶ ᱱᱚᱰᱮ ᱠᱚ ᱨᱟᱹᱥᱠᱟᱹᱜ ᱠᱟᱱ ᱛᱟᱦᱮᱸᱫ᱾ ᱚᱠᱟᱭᱮᱱᱟ, ᱚᱠᱟᱭᱮᱱᱟ ᱚᱱᱟ ᱵᱚᱸᱜᱟ ᱫᱟᱲᱮ? ᱟᱵᱚᱨᱤᱱ ᱱᱟᱭᱠᱮ ᱵᱟᱵᱟᱭ ᱥᱩᱱᱩᱢ ᱥᱤᱸᱫᱩᱨᱮ ᱴᱤᱰᱟᱹᱜ ᱞᱮᱠᱷᱟᱱ ᱥᱮᱨᱢᱟ ᱠᱷᱚᱱ ᱫᱟᱜ ᱦᱚᱸ ᱡᱟᱹᱲᱤᱜ ᱠᱟᱱ ᱛᱟᱦᱮᱸᱫ᱾ ᱚᱠᱟᱭᱮᱱᱟ ᱚᱱᱟ ᱵᱚᱸᱜᱟ ᱫᱟᱲᱮ? ᱚᱠᱚᱭ ᱦᱩᱲᱟᱹᱜᱮᱫ ᱵᱚᱱᱟ? ᱡᱚᱠᱷᱚᱱ ᱵᱩᱞᱩᱝ ᱵᱚ ᱯᱟᱲᱦᱟᱣ ᱞᱮᱠᱷᱟᱱ, ᱥᱩᱱᱩᱢ ᱵᱚ ᱧᱮᱞ ᱞᱮᱠᱷᱟᱱ, ᱥᱟᱛᱮ ᱨᱮ ᱨᱟᱱ ᱵᱚ ᱨᱮᱵᱮᱫ ᱞᱮᱠᱷᱟᱱ, ᱚᱲᱟᱜ ᱫᱩᱣᱟᱹᱨ ᱨᱮᱱᱟᱜ ᱟᱱᱟᱴ ᱥᱟᱦᱟᱜ ᱠᱟᱱᱟ᱾ ᱚᱢ ᱞᱮᱠᱷᱟᱱ ᱠᱟᱹᱡ ᱛᱩᱞᱩᱡ ᱵᱚᱸᱜᱟ ᱵᱩᱨᱩ ᱠᱚ ᱧᱩᱛᱩᱢ ᱠᱟᱛᱮ ᱚᱢ ᱞᱮᱠᱷᱟᱱ ᱨᱩᱣᱟᱹ ᱥᱟᱦᱟᱜ ᱠᱟᱱ ᱛᱟᱦᱮᱸᱫ᱾ ᱚᱠᱟᱭᱮᱱᱟ ᱚᱱᱟ ᱵᱚᱸᱜᱟ ᱵᱩᱨᱩ ᱫᱟᱲᱮ? ᱪᱮᱠᱟᱛᱮ? ᱢᱟᱱᱟᱣ ᱵᱟᱛᱟᱣ ᱟᱵᱚ ᱠᱚ ᱛᱟᱞᱟᱨᱮ ᱵᱟᱹᱱᱩᱜ ᱟᱱᱟ᱾ ᱟᱵᱚ ᱱᱤᱛᱚᱜ ᱱᱟᱭᱠᱮ ᱵᱟᱵᱟ ᱵᱟᱵᱚ ᱢᱟᱱᱟᱣᱮ ᱠᱟᱱᱟ, ᱢᱟᱹᱡᱷᱤ ᱵᱟᱵᱟ ᱵᱟᱵᱚ ᱢᱟᱱᱟᱣᱮᱫ ᱠᱚᱣᱟ, ᱢᱮᱱᱮᱜᱼᱟ ᱵᱚ ᱱᱩᱠᱩ ᱢᱟ ᱢᱩᱨᱩᱠ ᱵᱚ ᱫᱚᱥᱮᱫ ᱠᱚᱣᱟ᱾ ᱡᱟᱦᱟᱸ ᱛᱤᱱᱟᱹᱜ ᱟᱵᱚ ᱞᱮᱠᱟᱱ ᱥᱮᱪᱮᱫ ᱟᱱ ᱦᱚᱲ ᱜᱮ ᱟᱹᱰᱤ ᱟᱹᱰᱤ ᱟᱭᱢᱟ ᱵᱚ ᱯᱟᱲᱦᱟᱣ ᱜᱚᱫ ᱮᱱ ᱠᱷᱟᱱ, ᱟᱹᱛᱩ ᱫᱤᱥᱚᱢ ᱨᱮᱱᱟᱜ ᱨᱟᱭ ᱨᱤᱛ ᱟᱹᱨᱤᱪᱟᱹᱞᱤ ᱵᱚᱸᱜᱟ ᱵᱩᱨᱩ ᱡᱚᱛᱚᱣᱟᱜ ᱵᱚ ᱢᱮᱱᱮᱜᱼᱟ ᱱᱩᱠᱩ ᱢᱩᱨᱩᱠ ᱥᱟᱱᱛᱟᱲ ᱪᱮᱫ ᱠᱚ ᱵᱟᱲᱟᱭᱟ᱾ ᱛᱮᱦᱮᱧ ᱟᱵᱚᱣᱟᱜ ᱟᱹᱫᱤᱵᱟᱹᱥᱤ ᱠᱚᱣᱟᱜ ᱡᱩᱫᱤ ᱨᱟᱭ ᱨᱤᱛ ᱟᱹᱨᱤᱪᱟᱹᱞᱤ ᱵᱚᱸᱜᱟ ᱵᱩᱨᱩ ᱵᱟᱧᱪᱟᱣ ᱫᱚᱦᱚ ᱟᱠᱟᱫᱟᱭ, ᱢᱟᱱᱮ ᱡᱟᱦᱟᱸᱭ ᱢᱩᱨᱩᱠ ᱵᱚ ᱫᱚᱥᱮ ᱠᱟᱱᱟ, ᱩᱱᱤ ᱢᱟᱹᱡᱷ ᱦᱟᱛᱟᱝ ᱢᱟᱹᱡᱷᱤ ᱵᱟᱵᱟ ᱟᱨ ᱩᱱᱠᱤᱱ ᱱᱟᱭ ᱨᱮ ᱱᱤᱨᱟᱹᱭ ᱛᱮ ᱡᱟᱦᱟᱸᱭ ᱠᱟᱹᱢᱤᱭᱮᱫᱟᱭ, ᱩᱱᱠᱤᱱ ᱢᱟᱹᱡᱷᱤ ᱵᱟᱵᱟ ᱟᱨ ᱱᱟᱭᱠᱮ ᱵᱟᱵᱟ ᱛᱤᱠᱤᱱ ᱜᱮ᱾ ᱟᱵᱚ ᱡᱟᱦᱟᱸ ᱢᱩᱨᱩᱠ ᱵᱚ ᱫᱚᱥᱮᱫ ᱠᱚᱣᱟ, ᱟᱵᱚᱣᱟᱜ ᱱᱟᱜᱟᱢᱮ ᱞᱟᱹᱭᱟ, ᱟᱵᱚ ᱫᱚ ᱢᱩᱨᱩᱠ ᱫᱚᱵᱚ ᱵᱟᱝ ᱠᱟᱱᱟ᱾ ᱟᱵᱚ ᱡᱟᱦᱟᱸ ᱛᱤᱱᱟᱹᱜ ᱱᱟᱦᱟᱜ ᱮᱴᱟᱜᱟᱜ ᱛᱮᱵᱚ ᱚᱞ ᱜᱚᱫ ᱟᱠᱟᱫ, ᱟᱵᱚ ᱵᱚ ᱢᱮᱱᱮᱜᱼᱟ ᱡᱮ ᱟᱹᱰᱤᱜᱟᱱ ᱟᱵᱚ ᱫᱚᱵᱚ ᱵᱟᱲᱟᱭᱟ᱾ ᱢᱤᱫ ᱠᱟᱛᱷᱟ ᱢᱮᱱ ᱠᱟᱛᱮᱧ ᱠᱮᱪᱮᱫᱟ, ᱟᱵᱚᱨᱤᱱ ᱟᱹᱜᱤᱞ ᱦᱟᱯᱲᱟᱢ ᱠᱚ ᱛᱤᱱᱟᱹᱜ ᱜᱮᱭᱟᱱᱟᱱ ᱦᱚᱲ ᱠᱚ ᱛᱟᱦᱮᱸ ᱠᱟᱱᱟ, ᱱᱚᱰᱮ ᱠᱷᱚᱱ ᱜᱮᱵᱚ ᱴᱷᱤᱠᱟᱹ ᱫᱟᱲᱮᱭᱟᱜᱼᱟ᱾ ᱟᱵᱚᱣᱟᱜ ᱟᱹᱜᱤᱞ ᱦᱟᱯᱲᱟᱢ ᱠᱚ, ᱟᱵᱚ ᱡᱟᱦᱟᱸ ᱮᱴᱟᱜ ᱵᱚᱦᱤ ᱠᱚᱨᱮ ᱵᱚ ᱯᱟᱲᱦᱟᱣ ᱟᱠᱟᱫ, ᱫᱷᱟᱹᱨᱛᱤ ᱢᱟᱲᱟᱝ ᱮ ᱟᱹᱪᱩᱨᱚᱜ ᱠᱟᱱᱟ ᱪᱮ ᱪᱟᱸᱫᱚ ᱢᱟᱲᱟᱝ ᱮ ᱟᱹᱪᱩᱨᱚᱜ ᱠᱟᱱᱟ, ᱱᱚᱣᱟ ᱠᱟᱛᱷᱟ ᱡᱟᱦᱟᱸᱭ ᱥᱟᱭᱮᱱᱴᱤᱥᱴ, ᱧᱩᱛᱩᱢᱟᱱ ᱥᱟᱭᱮᱱᱴᱤᱥᱴ ᱜᱟᱞᱤᱞᱤᱭᱳ ᱦᱚᱸ ᱵᱟᱭ ᱵᱟᱲᱟᱭ ᱞᱮᱜᱼᱟ᱾ ᱮᱦᱚᱵ ᱮ ᱦᱩᱲᱟᱹᱜ ᱞᱮᱱᱟ ᱩᱱᱤ ᱦᱚᱸ᱾ ᱩᱱᱤ ᱢᱮᱱᱮᱫ ᱛᱟᱦᱮᱱᱮ, ᱪᱟᱸᱫᱚᱭ ᱟᱹᱪᱩᱨᱚᱜ ᱠᱟᱱᱟ, ᱫᱷᱟᱹᱨᱛᱤ ᱫᱚᱭ ᱦᱟᱹᱯᱤ ᱜᱮᱭᱟ᱾ ᱛᱟᱭᱚᱢ ᱛᱮ ᱟᱹᱰᱤ ᱜᱟᱱ ᱧᱮᱞ ᱵᱟᱲᱟ ᱠᱟᱛᱮ ᱴᱷᱤᱠᱟᱹ ᱠᱮᱜᱼᱟᱭ, ᱵᱟᱝᱟ, ᱪᱟᱸᱫᱚ ᱫᱚᱭ ᱦᱟᱹᱯᱤ ᱜᱮᱭᱟ, ᱫᱷᱟᱹᱨᱛᱤ ᱜᱮ ᱟᱹᱪᱩᱨᱚᱜ ᱠᱟᱱᱟᱭ᱾ ᱟᱵᱚ ᱚᱱᱟ ᱠᱷᱚᱱ ᱦᱚᱸ ᱛᱟᱹᱦᱩ ᱢᱟᱲᱟᱝ ᱨᱮᱵᱚ ᱵᱟᱲᱟᱭ ᱞᱮᱜᱼᱟ᱾ ᱪᱮᱫ ᱞᱮᱠᱟᱨᱮ? ᱪᱮᱠᱟᱛᱮ? ᱢᱟ ᱦᱟᱸᱜ ᱩᱭᱦᱟᱹᱨ ᱢᱟ ᱢᱟᱹᱡᱷᱤ ᱵᱟᱵᱟ ᱠᱚ, ᱟᱵᱚ ᱡᱚᱠᱷᱚᱱ ᱵᱚᱸᱜᱟ ᱵᱩᱨᱩᱭᱟᱵᱚ, ᱟᱵᱚ ᱡᱚᱠᱷᱚᱱ ᱵᱚ ᱜᱩᱨᱤᱡᱟ, ᱚᱠᱟ ᱞᱮᱠᱟ ᱵᱚ ᱜᱩᱨᱤᱡᱟ? ᱮᱛᱚᱢ ᱠᱷᱚᱱ ᱠᱚᱧᱮ ᱜᱮ, ᱟᱱᱴᱤ ᱠᱞᱚᱠᱣᱟᱭᱤᱡ ᱡᱟᱦᱟᱸ ᱠᱚ ᱢᱮᱱᱮᱜᱼᱟ᱾ ᱟᱵᱚ ᱡᱚᱠᱷᱚᱱ ᱵᱚ ᱮᱱᱚᱜᱼᱟ, ᱚᱠᱟ ᱞᱮᱠᱟ ᱵᱚ ᱮᱱᱚᱜᱼᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱵᱚ ᱥᱤᱭᱳᱜᱼᱟ, ᱚᱠᱟ ᱞᱮᱠᱟ ᱵᱚ ᱥᱤᱭᱳᱜᱼᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱵᱚ ᱵᱟᱸᱫᱮᱜᱼᱟ, ᱚᱠᱟ ᱞᱮᱠᱟ ᱵᱚ ᱵᱟᱸᱫᱮᱜᱼᱟ? ᱮᱛᱚᱢ ᱠᱷᱚᱱ ᱠᱚᱧᱮ ᱜᱮ᱾ ᱟᱵᱚ ᱡᱚᱠᱷᱚᱱ ᱵᱚ ᱠᱟᱪᱟᱜᱼᱟ, ᱚᱠᱟ ᱞᱮᱠᱟ ᱵᱚ ᱜᱟᱹᱴᱟ? ᱮᱛᱚᱢ ᱠᱷᱚᱱ ᱠᱚᱧᱮ ᱜᱮ᱾ ᱟᱨ ᱟᱵᱚ ᱡᱚᱠᱷᱚᱱ ᱵᱚ ᱮᱱᱮᱡᱟ, ᱚᱠᱟ ᱞᱮᱠᱟ ᱵᱚ ᱟᱹᱪᱩᱨᱚᱜᱼᱟ? ᱮᱛᱚᱢ ᱠᱷᱚᱱ ᱠᱚᱧᱮ ᱜᱮ᱾ ᱪᱮᱠᱟᱛᱮ ᱟᱵᱚᱨᱤᱱ ᱟᱹᱫᱤᱵᱟᱹᱥᱤ ᱟᱹᱜᱤᱞ ᱦᱟᱯᱲᱟᱢ ᱠᱚ ᱵᱟᱲᱟᱭ ᱞᱮᱜᱼᱟ ᱡᱮ ᱫᱷᱟᱹᱨᱛᱤ ᱟᱭᱳ ᱮᱛᱚᱢ ᱠᱷᱚᱱ ᱠᱚᱧᱮ ᱟᱹᱪᱩᱨᱚᱜ ᱠᱟᱱᱟᱭ, ᱛᱟᱠᱤ ᱫᱷᱟᱹᱨᱛᱤ ᱟᱭᱳ ᱟᱞᱚᱭ ᱞᱟᱸᱜᱟᱜ ᱢᱟ᱾ ᱟᱞᱮ ᱢᱤᱫᱴᱤᱡ ᱦᱩᱰᱤᱧ ᱢᱟᱹᱱᱢᱤ ᱫᱷᱟᱹᱨᱛᱤ ᱟᱭᱳ ᱞᱮ ᱜᱚᱲᱚᱣᱟᱭ ᱠᱟᱱᱟ, ᱟᱞᱮ ᱦᱚᱸ ᱟᱡ ᱞᱮᱠᱟᱞᱮ ᱟᱹᱪᱩᱨ ᱞᱮᱱᱠᱷᱟᱱ ᱛᱤᱥ ᱦᱚᱸ ᱵᱟᱭ ᱦᱟᱹᱯᱤᱭᱟ᱾ ᱟᱨ ᱱᱚᱣᱟ ᱫᱷᱟᱹᱨᱛᱤ ᱫᱤᱱ ᱜᱮ ᱥᱩᱫᱟᱹᱭ ᱫᱤᱱ ᱡᱤᱭᱟᱹᱲ ᱜᱮ ᱛᱟᱦᱮᱱᱟ, ᱚᱱᱟ ᱛᱟᱞᱟᱨᱮ ᱟᱵᱚ ᱢᱟᱹᱱᱢᱤ ᱠᱚ ᱫᱤᱱ ᱜᱮ ᱡᱮᱣᱮᱫ ᱟᱠᱟᱫ ᱡᱤᱣᱤ ᱡᱤᱭᱟᱹᱞᱤ ᱵᱚ ᱦᱟᱨᱟ ᱵᱩᱨᱩ ᱠᱟᱛᱮ ᱵᱚ ᱛᱟᱦᱮᱸ ᱠᱚᱜᱼᱟ᱾ ᱛᱤᱱᱟᱹᱝ ᱞᱮᱠᱟᱱ ᱢᱮᱱᱮᱛ ᱠᱟᱛᱷᱟ ᱢᱮᱱᱟᱜᱼᱟ᱾ ᱱᱚᱣᱟ ᱠᱟᱛᱷᱟ ᱚᱠᱚᱭ ᱵᱟᱲᱟᱭᱟ? ᱟᱨ ᱩᱱᱠᱩ ᱢᱟᱹᱡᱷᱤ ᱵᱟᱵᱟ ᱜᱮ ᱟᱵᱚ ᱵᱚᱠᱟ ᱵᱚ ᱫᱚᱥᱮᱫ ᱠᱚᱣᱟ᱾ ᱟᱵᱚᱣᱟᱜ ᱠᱟᱹᱢᱤ ᱦᱚᱨᱟ ᱨᱮᱫᱚ ᱵᱚᱸᱜᱟ ᱵᱩᱨᱩ ᱠᱚᱣᱟᱜ ᱡᱚᱛᱚᱣᱟᱜ ᱛᱩᱞᱩᱡ ᱟᱠᱟᱛᱮ ᱢᱮᱱᱟᱜᱼᱟ᱾ ᱚᱱᱟ ᱤᱫᱤ ᱠᱟᱛᱮ ᱡᱟᱹᱥᱛᱤ ᱵᱟᱹᱞᱤᱧ ᱢᱮᱱᱟ᱾ ᱢᱟ ᱢᱟᱹᱡᱷᱤ ᱵᱟᱵᱟ ᱠᱚ ᱪᱤᱨᱜᱟᱹᱞᱚᱜ ᱢᱟ, ᱡᱩᱢᱤᱫ ᱫᱟᱲᱮ ᱨᱮᱜᱮ ᱪᱤᱨᱜᱟᱹᱞ ᱫᱟᱲᱮ ᱢᱮᱱᱟᱜᱼᱟ ᱟᱨ ᱡᱩᱢᱤᱫ ᱠᱟᱛᱮ ᱜᱮ ᱟᱵᱚᱣᱟᱜ ᱥᱟᱶᱛᱟ ᱦᱚᱸ ᱵᱟᱧᱪᱟᱣᱟ᱾ ᱚᱱᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱥᱮᱱ ᱠᱷᱚᱱ ᱱᱤᱱᱟᱹᱜ ᱱᱮᱦᱚᱨ ᱞᱤᱧ ᱫᱚᱦᱚᱭᱟ, ᱢᱟ ᱡᱩᱢᱤᱫᱚᱜ ᱢᱟ᱾ ᱟᱨ ᱵᱟᱝ ᱡᱩᱢᱤᱫ ᱞᱮᱱᱠᱷᱟᱱ, ᱡᱩᱢᱤᱫ ᱨᱮᱜᱮ ᱫᱷᱚᱨᱚᱢ ᱫᱟᱲᱮ ᱢᱮᱱᱟᱜᱼᱟ, ᱟᱨ ᱚᱱᱟ ᱫᱷᱚᱨᱚᱢ ᱫᱟᱲᱮ ᱫᱚ ᱧᱟᱢᱚᱜᱼᱟ ᱵᱚᱸᱜᱟ ᱫᱟᱲᱮ ᱨᱮ, ᱟᱨ ᱢᱟᱱᱟᱣ ᱵᱟᱛᱟᱣ ᱫᱚ ᱡᱚᱛᱚᱣᱟᱜ ᱛᱟᱦᱮᱱ ᱢᱟᱜᱮ᱾ ᱢᱩᱪᱟᱹᱫ ᱨᱮ ᱱᱤᱱᱟᱹᱜ ᱞᱤᱧ ᱱᱮᱦᱚᱨ ᱠᱟᱜᱼᱟ, ᱮᱦᱚ ᱟᱹᱫᱤᱵᱟᱹᱥᱤ, ᱮᱦᱚ ᱠᱷᱮᱨᱣᱟᱲ ᱡᱟᱹᱛᱤ, ᱥᱟᱱᱟᱢ ᱟᱹᱫᱤᱵᱟᱹᱥᱤ ᱫᱮᱵᱚᱱ ᱡᱩᱢᱤᱫᱚᱜᱼᱟ, ᱪᱤᱠᱤ ᱵᱚᱱ ᱟᱯᱱᱟᱨ ᱢᱟ, ᱯᱟᱹᱨᱥᱤ ᱵᱚᱱ ᱥᱮᱬᱟᱭ ᱢᱟ᱾ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱢᱩᱪᱟᱹᱫ ᱟᱲᱟᱝ ᱞᱤᱧ ᱞᱟᱹᱭ ᱧᱚᱜ ᱟᱵᱚᱱᱟ, ᱡᱟᱹᱛᱤ ᱛᱟᱢ, ᱫᱷᱚᱨᱚᱢ ᱛᱟᱢ, ᱩᱨᱩᱢ ᱛᱟᱢ, ᱩᱨᱩᱢ ᱛᱟᱢ, ᱪᱤᱠᱤ ᱛᱟᱢ, ᱯᱟᱹᱨᱥᱤ ᱛᱟᱢ, ᱞᱟᱦᱟᱭ ᱛᱟᱢ, ᱞᱟᱦᱟᱭ ᱛᱟᱢ᱾ ᱱᱤᱱᱟᱹᱜ ᱨᱮᱜᱮ ᱟᱹᱞᱤᱧᱟᱜ ᱠᱟᱛᱷᱟ ᱫᱚ ᱠᱮᱪᱮᱫ ᱞᱤᱧ ᱫᱚᱦᱚᱭᱟ᱾